ᱛᱟᱹᱞᱤᱧ ᱵᱤᱠᱨᱚᱢ ᱵᱮᱥᱨᱟ, ᱟᱨ ᱤᱧ ᱫᱚ ᱚᱞ ᱳᱰᱤᱥᱟ ᱥᱟᱱᱛᱟᱲᱤ ᱯᱤᱡᱤ ᱥᱴᱩᱰᱮᱱᱴᱥ ᱮᱥᱳᱥᱤᱭᱮᱥᱚᱱ ᱨᱤᱱᱤᱡ ᱯᱨᱮᱥᱤᱰᱮᱱᱴ᱾ ᱛᱮᱦᱮᱧ ᱟᱞᱮ ᱠᱚᱴᱚᱠ ᱞᱮ ᱦᱮᱡ ᱞᱮᱱ ᱛᱟᱦᱮᱸᱫ᱾ ᱟᱞᱮ ᱥᱟᱶᱛᱮ ᱟᱵᱚ ᱡᱟᱦᱟᱸ ᱛᱤᱱᱟᱹᱜ ᱜᱮ ᱟᱹᱫᱤᱵᱟᱹᱥᱤ ᱜᱟᱶᱛᱟ ᱠᱚ ᱢᱮᱱᱟᱜᱼᱟ, ᱢᱟᱨᱟᱝ ᱢᱟᱨᱟᱝ ᱜᱟᱶᱛᱟ, ᱡᱟᱦᱟᱸ ᱞᱮᱠᱟ ᱟᱥᱮᱠᱟ, ᱛᱟᱨᱯᱚᱨᱮ ᱨᱟᱭᱴᱟᱨ ᱮᱥᱳᱥᱤᱭᱮᱥᱚᱱ, ᱚᱱᱟ ᱥᱟᱶᱛᱮ ᱟᱵᱚ ᱱᱚᱰᱮ ᱥᱟᱱᱛᱟᱞᱤ ᱮᱰᱵᱷᱟᱭᱡᱟᱨᱤ ᱵᱳᱨᱰ ᱨᱤᱱᱤᱡ ᱠᱚᱱᱵᱷᱮᱱᱚᱨ ᱜᱚᱢᱠᱮ, ᱟᱨ ᱚᱱᱟ ᱥᱟᱶᱛᱮ ᱟᱨᱦᱚᱸ ᱡᱟᱦᱟᱸ ᱜᱮ ᱡᱟᱨᱯᱟ ᱠᱚ, ᱡᱟᱦᱟᱸ ᱜᱮ ᱱᱟᱜ ᱥᱟᱶᱛᱮ ᱯᱷᱟᱹᱜᱩᱱ ᱜᱷᱟᱨᱚᱸᱡᱽ ᱯᱟᱦᱴᱟ ᱠᱷᱚᱱ ᱠᱚ ᱥᱮᱴᱮᱨ ᱞᱮᱱ ᱛᱟᱦᱮᱸᱫ, ᱡᱚᱛᱚ ᱦᱚᱲᱟᱜ ᱠᱩᱨᱩᱢᱩᱴᱩ ᱛᱮ ᱟᱞᱮ ᱠᱚᱴᱚᱠ ᱨᱮᱱᱟᱜ ᱯᱮᱭᱟ ᱡᱟᱭᱜᱟ ᱨᱮ, ᱯᱮᱭᱟ ᱴᱷᱟᱶ ᱨᱮ ᱟᱞᱮ ᱢᱮᱢᱳᱨᱟᱱᱰᱟᱢ ᱞᱮ ᱮᱢ ᱠᱮᱜᱼᱟ᱾ ᱚᱱᱟ ᱫᱚ ᱦᱩᱭᱩᱜ ᱠᱟᱱᱟ ᱨᱮᱵᱷᱮᱱᱥᱟ ᱤᱭᱩᱱᱤᱵᱷᱟᱨᱥᱤᱴᱤ, ᱟᱨ ᱥᱮᱠᱮᱱᱰ ᱫᱚ ᱦᱩᱭᱩᱜ ᱠᱟᱱᱟ ᱥᱚᱭᱲᱚᱵᱟᱲᱟ ᱣᱚᱢᱮᱱᱥ ᱚᱴᱳᱱᱚᱢᱟᱥ ᱠᱚᱞᱮᱡᱽ, ᱟᱨ ᱛᱷᱟᱨᱰ ᱫᱚ ᱦᱩᱭᱩᱜ ᱠᱟᱱᱟ OPSC᱾ ᱟᱫᱚ ᱠᱚᱴᱚᱠ ᱨᱮᱵᱷᱮᱱᱥᱟ ᱫᱚ ᱱᱚᱣᱟ ᱜᱮ ᱟᱞᱮᱭᱟᱜ ᱰᱤᱢᱟᱱᱰ ᱛᱟᱦᱮᱸ ᱠᱟᱱᱟ᱾ ᱟᱨ ᱱᱮᱥ ᱠᱷᱚᱱ ᱜᱮ ᱱᱚᱜᱼᱚᱭ ᱥᱟᱱᱛᱟᱞᱤ MIL ᱟᱵᱚ ᱤᱱᱴᱨᱳᱰᱤᱭᱩᱥ ᱮᱱᱟ, ᱚᱱᱟ ᱠᱷᱟᱹᱛᱤᱨ ᱚᱸᱰᱮᱱᱤᱡ VC ᱟᱞᱮ ᱞᱮ ᱥᱟᱨᱦᱟᱣ ᱠᱮᱫᱮᱭᱟ ᱵᱟᱦᱟ ᱛᱷᱩᱯᱱᱟᱹᱜ ᱪᱟᱞ ᱠᱟᱛᱮ᱾ ᱟᱨ ᱚᱱᱟ ᱥᱟᱶᱛᱮ ᱟᱞᱮ ᱱᱚᱣᱟ ᱰᱤᱢᱟᱱᱰ ᱞᱮ ᱫᱚᱦᱚ ᱛᱚᱨᱟ ᱠᱮᱜᱼᱟ ᱡᱮ ᱵᱟᱝᱟ ᱦᱤᱡᱩᱜ ᱥᱮᱥᱚᱱ ᱠᱷᱚᱱ ᱜᱮ ᱚᱸᱰᱮ ᱡᱮᱢᱚᱱ ᱥᱟᱱᱛᱟᱲᱤ ᱚᱱᱟᱨᱥ, PG ᱟᱨ PhD ᱠᱷᱩᱞᱟᱹᱜ ᱢᱟ᱾ ᱟᱨ ᱩᱱᱠᱤᱱ ᱟᱵᱚ VC ᱜᱚᱢᱠᱮ ᱛᱟᱹᱠᱤᱱ ᱦᱚᱸ ᱟᱹᱰᱤ ᱨᱟᱹᱥᱠᱟᱹ ᱥᱟᱛᱞᱟᱜ ᱠᱤᱱ ᱢᱮᱱ ᱠᱮᱜᱼᱟ ᱡᱮ ᱵᱟᱝᱟ ᱱᱚᱣᱟ ᱫᱚ ᱦᱤᱡᱩᱜ ᱥᱮᱥᱚᱱ ᱠᱷᱚᱱ ᱜᱮ ᱟᱹᱠᱤᱱ ᱱᱚᱣᱟ ᱠᱤᱱ ᱜᱮᱞᱮ ᱵᱤᱞᱤ ᱦᱚᱪᱚᱭᱟ ᱢᱮᱱᱛᱮ ᱠᱤᱱ ᱞᱟᱹᱭ ᱥᱚᱫᱚᱨ ᱠᱮᱜᱼᱟ᱾ ᱤᱱᱟᱹ ᱯᱚᱨᱮ ᱟᱵᱚ ᱱᱚᱣᱟ ᱡᱟᱦᱟᱸ ᱥᱚᱭᱲᱚᱵᱟᱲᱟ ᱣᱚᱢᱮᱱᱥ ᱠᱚᱞᱮᱡᱽ ᱞᱮ ᱪᱟᱞᱟᱣ ᱞᱮᱱᱟ, ᱚᱸᱰᱮ ᱰᱤᱢᱟᱱᱰ ᱫᱚ ᱛᱟᱦᱮᱸ ᱠᱟᱱᱟ ᱟᱵᱚ ᱚᱸᱰᱮ ᱥᱟᱱᱛᱟᱲᱤ MIL, Santali honours ᱟᱨ ᱥᱟᱱᱛᱟᱲᱤ PG ᱠᱷᱩᱞᱟᱹᱜ ᱢᱟ ᱢᱮᱱᱛᱮ᱾ ᱛᱚ ᱩᱱᱠᱩ ᱦᱚᱸ ᱟᱹᱰᱤ ᱵᱷᱟᱹᱜᱤ ᱨᱮᱥᱯᱚᱱᱥ ᱠᱚ ᱮᱢ ᱟᱠᱟᱫᱼᱟ᱾ ᱚᱸᱰᱮ ᱦᱚᱸ ᱥᱩᱨ ᱫᱤᱱ ᱨᱮᱜᱮ ᱱᱚᱣᱟ ᱥᱟᱱᱛᱟᱲᱤ MIL ᱠᱚ ᱪᱟᱹᱞᱩ ᱦᱚᱪᱚᱭᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱤᱱᱟᱹ ᱛᱟᱭᱚᱢ ᱱᱚᱰᱮ OPSC, ᱡᱟᱦᱟᱸ ᱫᱚ ᱳᱰᱤᱥᱟ ᱯᱟᱵᱽᱞᱤᱠ ᱥᱟᱨᱵᱷᱤᱥ ᱠᱚᱢᱤᱥᱚᱱ, ᱡᱟᱦᱟᱸ ᱥᱤᱵᱤᱞ ᱥᱟᱨᱵᱷᱤᱥ ᱠᱤᱱ ᱠᱚᱱᱰᱟᱠᱴ ᱮᱜᱼᱟ, ᱛᱚ ᱚᱱᱟᱨᱮ ᱱᱤᱛ ᱫᱷᱟᱹᱵᱤᱡ ᱛᱮ ᱯᱩᱱᱭᱟᱹ ᱵᱷᱟᱥᱟ ᱜᱮ ᱤᱱᱠᱞᱩᱰ ᱟᱠᱟᱱᱟ ᱞᱮᱝᱜᱩᱭᱮᱡᱽ ᱦᱤᱥᱟᱹᱵ ᱛᱮ᱾ ᱛᱚ ᱚᱸᱰᱮ ᱦᱚᱸ ᱟᱞᱮ ᱞᱮ ᱰᱤᱢᱟᱱᱰ ᱞᱮ ᱫᱚᱦᱚ ᱠᱮᱜᱼᱟ ᱡᱮ ᱵᱟᱝᱟ ᱥᱟᱱᱛᱟᱲᱤ ᱞᱮᱝᱜᱩᱭᱮᱡᱽ ᱦᱚᱸ ᱞᱤᱴᱟᱨᱮᱪᱟᱨ ᱦᱤᱥᱟᱹᱵ ᱛᱮ ᱚᱸᱰᱮ ᱤᱱᱠᱞᱩᱰᱚᱜ ᱢᱟ᱾ ᱟᱨ ᱱᱚᱰᱮ ᱦᱚᱸᱠᱚ ᱢᱮᱱ ᱦᱚᱪᱚ ᱠᱮᱜᱼᱟ ᱡᱮ ᱵᱟᱝᱟ ᱟᱯᱮᱭᱟᱜ ᱦᱚᱸ ᱦᱩᱭᱩᱜᱼᱟ, ᱡᱮᱦᱮᱛᱩ ᱱᱚᱣᱟ ᱫᱚ OPSC ᱫᱚ ᱢᱤᱫᱴᱤᱡ ᱮᱠᱡᱟᱢ ᱮ ᱠᱚᱱᱰᱟᱠᱴᱟ, ᱚᱱᱟᱛᱮ ᱱᱩᱠᱤᱱ ᱠᱤᱱ ᱞᱟᱹᱭ ᱦᱚᱪᱚ ᱠᱮᱜᱼᱟ ᱡᱮ GI department ᱨᱮ ᱟᱯᱮᱭᱟᱜ ᱠᱟᱹᱢᱤ ᱦᱩᱭᱩᱜᱼᱟ ᱟᱨ ᱚᱸᱰᱮ ᱟᱹᱰᱤ ᱞᱚᱜᱚᱱ ᱜᱮ ᱪᱟᱞᱟᱣ ᱠᱟᱛᱮ ᱟᱯᱮ ᱱᱚᱣᱟ ᱯᱮ ᱰᱤᱢᱟᱱᱰ ᱯᱮ ᱫᱚᱦᱚᱭ ᱠᱷᱟᱱ ᱟᱯᱮ ᱱᱚᱣᱟ ᱥᱩᱨ ᱫᱤᱱ ᱨᱮᱜᱮ ᱦᱩᱭᱩᱜᱼᱟ᱾ ᱟᱫᱚ ᱱᱚᱝᱠᱟ ᱜᱮ ᱤᱧ ᱱᱚᱰᱮ ᱢᱤᱫ ᱢᱮᱥᱮᱡᱽ ᱢᱮᱱ ᱥᱟᱱᱟᱧᱟ, ᱛᱮᱦᱮᱧ ᱡᱟᱦᱟᱸ ᱞᱮᱠᱟ ᱟᱹᱰᱤ ᱠᱚᱢ ᱚᱠᱛᱚ ᱵᱷᱤᱛᱤᱨ ᱨᱮ, ᱢᱤᱫ ᱫᱤᱱ ᱵᱟᱨᱥᱤᱧ ᱵᱷᱤᱛᱤᱨ ᱨᱮ ᱱᱚᱣᱟ ᱡᱟᱦᱟᱸ ᱛᱤᱱᱟᱹᱜ ᱜᱟᱶᱛᱟ ᱠᱚ ᱱᱚᱰᱮ ᱠᱚ ᱡᱟᱨᱣᱟᱭᱮᱱᱟ, ᱛᱚ ᱱᱚᱝᱠᱟ ᱱᱚᱝᱠᱟ ᱜᱮ ᱡᱩᱫᱤ ᱟᱵᱚ ᱡᱩᱢᱤᱫ ᱠᱟᱛᱮ ᱟᱵᱚᱣᱟᱜ ᱥᱟᱱᱛᱟᱲᱤ ᱯᱟᱹᱨᱥᱤ, ᱥᱟᱶᱦᱮᱫ, ᱪᱤᱠᱤ, ᱱᱚᱣᱟ ᱵᱟᱠᱷᱨᱟ ᱡᱩᱫᱤ ᱟᱵᱚ ᱵᱚ ᱠᱟᱹᱢᱤᱭᱟ, ᱟᱨ ᱱᱤᱛᱚᱜ ᱥᱟᱱᱛᱟᱲᱤ ᱛᱮ ᱚᱞᱚᱜ ᱯᱟᱲᱦᱟᱜ ᱨᱮᱱᱟᱜ ᱡᱟᱦᱟᱸ ᱟᱵᱚᱣᱟᱜ ᱫᱟᱣ ᱢᱮᱱᱟᱜᱼᱟ, ᱱᱚᱣᱟ ᱡᱩᱫᱤ ᱟᱵᱚ ᱡᱚᱛᱚ ᱦᱚᱲ ᱡᱩᱢᱤᱫ ᱠᱟᱛᱮ ᱡᱩᱫᱤ ᱵᱚ ᱪᱷᱩᱴᱟᱹᱜᱼᱟ, ᱟᱹᱰᱤ ᱥᱩᱨ ᱫᱤᱱ ᱨᱮᱜᱮ ᱟᱵᱚ ᱱᱚᱣᱟ ᱫᱚ ᱜᱮᱞᱮ ᱵᱤᱞᱤᱜᱼᱟ᱾ ᱤᱱᱟᱹᱜ ᱜᱮ ᱢᱮᱱ ᱠᱟᱛᱮ ᱥᱟᱱᱟᱢ ᱠᱚ ᱢᱟ ᱡᱚᱦᱟᱨ᱾ ଏମିତି ଏଇ ବର୍ଷ କୋର୍ସ କରିକୁଲମ୍ ଏଟା ଆଗେ। ସେଟା କରିବା ପାଇଁ ମୁଁ ଲଢ଼ିଲି ସିଣ୍ଡିକେଟ୍, ସେଟା ହେଲା। ସିଣ୍ଡିକେଟ୍ ମେମ୍ବର ବି ଜଣେ ରଖି ଜାଣିଛୁ। ମୁଁ ତାଙ୍କୁ କହିକି ଫାଇଲଟାକୁ ମୁଭ୍ କରିକି ମୁଁ ଆପ୍ରୁଭ୍ କଲି। କାରଣ ଏଇଟା କଲେ ଆମ ପିଲାମାନେ ଫାଇଦା। ନାଇଁ, କରିବା। ଆଉ ମୁଁ ଟିଚର ଦରକାର ପଢ଼ିବା ପାଇଁ, ଆଉ ତାକୁ କେମିତି କରିବା ଆପଣ କରନ୍ତୁ, ଆଉ ମୁଁ ପୁରା ସପୋର୍ଟ କରିବି। ହେଲା? ବହୁତ ଭଲ ଲାଗିଲା ଆପଣମାନେ ଆସିଲେ, ଆପଣ ଅପେକ୍ଷା କଲେ ମୁଁ ଦୁଃଖିତ। ନା, ନାଇଁ, ନା, ନା, ନାଇଁ, ଏଇ କଲେଜ କେତେ ସାରା ଆଉ ଏଇଟା ଆଇଏଏସ୍ ର ପେଣ୍ଠ। ମୁଁ ଆଜ୍ଞା ଏଇଠୁ ପଢି ମୁଁ ଆଇଏଏସ୍ ଅଛି। ଆଉ ତାହେଲେ ଏଇଠୁ ପଢି ଏଇଠି ପରୀକ୍ଷା ଦେଇଛି। ସାର୍, ଯୋଉ ଚିଫ୍ ସେକ୍ରେଟାରୀ ନାଁ ଦବ, ଯୋଉ ଚିଫ୍ ମିନିଷ୍ଟର ନାଁ ଦବ, ଯୋଉ ଚିଫ୍ ଜଷ୍ଟିସ୍ ନାଁ ଦବ, ସବୁ ରେଡି। Sir, sir. ସବୁ ରେଡି। ମୁଁ ବି ପାଠ ପଢୁଛି। ସାର୍, ଏଇ ତ୍ରିପାଠୀ ଆପଣଙ୍କ ବ୍ୟାଚ୍। ସାର୍, if anybody knows, he must be Ravenshaw. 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 Sir, ମୁଁ ସାର୍ ରେଭେନ୍ସା କଲେଜ ଇଏ 76 80 ମ୍ୟାଥମେଟିକ୍ସ। ଆଚ୍ଛା, 76 80। ଆଉ ତାହେଲେ ତ ଆପଣ ମୋ ବ୍ୟାଚ୍। 80ରେ ପିଜି ସାରିଲା ନା କୋଉଟା? ନାଇଁ, 82। 82। ମୋର 80ରେ ପିଜି ସାରିଲା। ମୋର 76, 78, 80। ମୁଁ କେମିଷ୍ଟ୍ରି। ଆଚ୍ଛା। ତାପରେ ମୁଁ ପେଟ୍ରୋକେମିକାଲ ଇଞ୍ଜିନିୟରିଂ ଚାଲିଗଲି। ଇଷ୍ଟରେ ଥିଲି। ଏଇ ଆପଣ ଇଷ୍ଟ ଅଛନ୍ତି। ଟିକେ ଦୁଷ୍ଟ ହଷ୍ଟେଲ। ନାଇଁ କି? ଇଷ୍ଟ ହଷ୍ଟେଲ, ୱେଷ୍ଟ ହଷ୍ଟେଲ, ଆଜି ମଧ୍ୟ ବାଡ଼ିଆ ବାଡ଼ି ହଉଛି। ତଥାପି ସବୁ ଭଲ ଭଲ। ତଥାପି ସାର୍, ଆପଣ କହିବେ ଇଷ୍ଟ ହଷ୍ଟେଲ ମାନେ ବିଜୁ ପଟ୍ଟନାୟକ ରହୁଥିଲେ, ଗୋପବନ୍ଧୁ ଦାସ ରହୁଥିଲେ, ସେଇଭଳିଆ କଥା ଆଉ କଣ। ଆସନ୍ତୁ ସାର୍। Thank you, sir. ଏଟାକୁ ତମେ କାଲି ମାର୍କ କରିଦେବ। ପକ୍ଷରୁ ଆସିଛୁ ଆଉ ଆପଣଙ୍କୁ ଜ୍ଞାପନ ଦେବୁ। ଜ୍ଞାପନ ଭିତରେ ଆମର ରହିଛି ସାନ୍ତାଳୀକୁ ଏମ୍ଆଇଏଲ୍ କରିବା, ତା ସହିତ ଏଠି ଆମ ପିଲାମାନେ ଯେଉଁ ସାନ୍ତାଳୀ ଷ୍ଟୁଡେଣ୍ଟ ଅଛନ୍ତି, ଆମେ ତାଙ୍କ ଭିତରୁ ଆମେ ପ୍ରୋତ୍ସାହନ ଦେବୁ କି ସେମାନେ ସାନ୍ତାଳୀ ଏମ୍ଆଇଏଲ୍ ନିଅନ୍ତୁ, ସାନ୍ତାଳୀ ଭାଷା ପଢ଼ନ୍ତୁ। ତା ସହିତ ନନ୍ ସାନ୍ତାଳ ବି ଯଦି ଏବଂ ସାନ୍ତାଳୀ ସେମାନେ ବି ଶିଖନ୍ତୁ। ଏଇଆ ହେଉଛି ଆମର ମିଶନ। ଆଉ ସେଇ ହିସାବରେ ଆମେ ଜ୍ଞାପନ ଆପଣଙ୍କୁ ଦେବୁ, ଆଉ ସେଇ ହିସାବରେ ଆପଣ ସାହାଯ୍ୟ କରିବେ, କେମିତିକି ଆପଣଙ୍କ କଲେଜରେ ଆମ ପିଲାମାନେ ସାନ୍ତାଳୀ ପଢ଼ିବେ ଆଉ ଶିଖିବେ। ଆଉ ହଁ, ଆପଣ ତାହେଲେ ମତେ ଦେଇକି ଯାଆନ୍ତୁ ସେଟାକୁ। ଏବେ ତ next session. Next session. Next ସେସନ୍ରୁ କରିବୁ ସେଟାକୁ। ଆମେ ପିଲାଙ୍କ ସାଙ୍ଗରେ କଥାବାର୍ତ୍ତା କରି ଆମେ କୋର୍ସର ଗୋଟେ ଟାଇମ୍ ଟେବୁଲ୍ ଯଦି ରଖିବୁ। ଠିକ୍ ଅଛି, ଠିକ୍ ଅଛି, ଠିକ୍ ଅଛି।